ᱪᱟᱸᱫᱚ ᱵᱚᱨᱟᱵᱟᱨᱤ ᱜᱚ ᱵᱟᱵᱟ ᱟᱨ ᱵᱷᱩᱨᱠᱟᱹ ᱤᱯᱤᱞ ᱞᱮᱠᱟᱱ ᱵᱚᱭᱦᱟ ᱢᱤᱥᱤ ᱠᱚ, ᱥᱟᱱᱟᱢ ᱠᱚ ᱨᱟᱵᱤᱞᱟᱞ ᱦᱟᱸᱥᱫᱟ ᱭᱩᱴᱩᱵᱽ ᱪᱮᱱᱮᱞ ᱨᱮ ᱥᱟᱹᱜᱩᱱ ᱡᱚᱦᱟᱨ᱾ ᱟᱥᱟᱭᱮᱫ ᱟᱹᱧ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱡᱟᱭᱡᱩᱜᱽ ᱱᱟᱯᱟᱭ ᱯᱮ ᱛᱟᱦᱮᱱᱟ᱾ ᱵᱟᱰᱟᱭᱟᱯᱮ ᱵᱚᱭᱦᱟ ᱠᱚ, ᱱᱚᱣᱟ ᱥᱚᱝᱥᱟᱨ ᱨᱮ ᱭᱚᱥ ᱠᱟᱢᱟᱣ ᱞᱟᱹᱜᱤᱫ, ᱥᱚᱢᱢᱟᱱ ᱧᱟᱢ ᱞᱟᱹᱜᱤᱫ ᱟᱨ ᱱᱚᱣᱟ ᱥᱚᱝᱥᱟᱨ ᱨᱮᱱᱟᱜ ᱥᱟᱱᱟᱢ ᱢᱚᱧᱡᱤᱞ ᱧᱟᱢ ᱞᱟᱹᱜᱤᱫ, ᱡᱤᱱᱫᱮᱜᱤ ᱢᱤᱫᱴᱮᱱ ᱥᱚᱯᱷᱚᱞ ᱡᱤᱱᱫᱮᱜᱤ ᱵᱮᱱᱟᱣ ᱞᱟᱹᱜᱤᱫ ᱢᱤᱫᱴᱮᱱ ᱜᱮ ᱩᱯᱟᱹᱭ ᱢᱮᱱᱟᱜᱼᱟ, ᱟᱨ ᱚᱱᱟ ᱫᱚᱠᱚ ᱢᱮᱛᱟᱜᱼᱟ ᱯᱟᱲᱦᱟᱣ, ᱯᱟᱲᱦᱟᱣ, ᱯᱟᱲᱦᱟᱣ᱾ ᱦᱩᱫᱤᱥ ᱯᱮ ᱵᱚᱭᱦᱟ ᱠᱚ, ᱢᱤᱫᱴᱮᱱ ᱢᱟᱹᱱᱢᱤ ᱡᱤᱣᱤ ᱦᱟᱛᱟᱣ ᱠᱟᱛᱮ, ᱢᱟᱱᱚᱵ ᱡᱤᱣᱤ ᱦᱟᱛᱟᱣ ᱠᱟᱛᱮ, ᱦᱚᱲ ᱡᱚᱱᱢᱚ ᱦᱟᱛᱟᱣ ᱠᱟᱛᱮ ᱡᱩᱫᱤ ᱟᱢ ᱟᱢᱟᱜ ᱡᱤᱱᱫᱮᱜᱤ ᱥᱚᱯᱷᱚᱞ ᱵᱟᱢ ᱵᱮᱱᱟᱣ ᱫᱟᱲᱮᱭᱟᱜᱼᱟ, ᱮᱱᱠᱷᱟᱱ ᱪᱮᱠᱟ ᱟᱢ ᱡᱩᱫᱟᱹ ᱡᱚᱱᱛᱩ ᱡᱟᱱᱣᱟᱨ ᱦᱟᱛᱟᱣ ᱠᱟᱛᱮ ᱟᱢ ᱟᱢᱟᱜ ᱡᱤᱣᱤ, ᱟᱢᱟᱜ ᱡᱤᱭᱚᱱ ᱥᱚᱯᱷᱚᱞᱮᱢ ᱵᱮᱱᱟᱣ ᱫᱟᱲᱮᱭᱟᱜᱼᱟ? ᱦᱩᱫᱤᱥ ᱨᱮᱱᱟᱜ ᱠᱟᱛᱷᱟ ᱫᱚ ᱱᱚᱣᱟ ᱠᱟᱱᱟ ᱡᱮ ᱢᱮᱱᱛᱮ ᱱᱚᱣᱟ ᱥᱚᱝᱥᱟᱨ ᱨᱮ ᱢᱤᱫᱴᱮᱱ ᱚᱱᱠᱟᱱᱟᱜ ᱪᱮᱫ ᱡᱤᱱᱤᱥ ᱦᱮᱱᱟᱜᱼᱟ ᱡᱟᱦᱟᱸ ᱫᱚ ᱚᱨᱡᱚᱱ ᱞᱮᱠᱷᱟᱱ ᱟᱢ ᱟᱢᱟᱜ ᱡᱤᱱᱫᱮᱜᱤ, ᱟᱢᱟᱜ ᱯᱚᱨᱤᱵᱟᱨ ᱨᱮᱱᱟᱜ ᱡᱤᱱᱫᱮᱜᱤ, ᱟᱢᱟᱜ ᱨᱟᱡᱽᱡᱚ ᱨᱮᱱᱟᱜ ᱡᱤᱱᱫᱮᱜᱤ, ᱟᱢᱟᱜ ᱫᱮᱥ ᱮᱢ ᱵᱚᱫᱚᱞ ᱫᱟᱲᱮᱭᱟᱜᱼᱟ, ᱟᱨ ᱚᱱᱟ ᱫᱚ ᱦᱩᱭᱩᱜ ᱠᱟᱱᱟ ᱥᱤᱠᱪᱷᱟ᱾ ᱡᱩᱫᱤ ᱟᱯᱮ ᱱᱤᱭᱟᱹ ᱥᱚᱢᱟᱡᱽ ᱨᱮᱱ, ᱱᱤᱭᱟᱹ ᱯᱩᱨᱟᱹ ᱵᱷᱟᱨᱚᱛ ᱨᱮᱱ ᱦᱚᱲ ᱡᱩᱫᱤ ᱥᱟᱱᱟᱢ ᱥᱤᱠᱪᱷᱟ ᱵᱚᱱ ᱚᱨᱡᱚᱱ ᱠᱮᱭᱟ ᱟᱨ ᱥᱟᱹᱦᱤ ᱥᱤᱠᱪᱷᱟ ᱵᱚᱱ ᱚᱨᱡᱚᱱ ᱞᱮᱜᱼᱟ, ᱢᱮᱱᱠᱷᱟᱱ ᱚᱱᱠᱟ ᱵᱷᱟᱨᱚᱛ ᱨᱮᱱᱟᱜ ᱚᱠᱟ ᱯᱚᱫᱽ ᱦᱚᱸ ᱵᱟᱝ ᱛᱟᱦᱮᱱᱟ ᱡᱟᱦᱟᱸ ᱵᱟᱵᱚᱱ ᱛᱤᱭᱳᱜ ᱫᱟᱲᱮᱭᱟᱜᱼᱟ᱾ ᱠᱟᱹᱴᱤᱡ ᱠᱟᱹᱴᱤᱡ ᱩᱫᱟᱦᱚᱨᱚᱱ ᱛᱮᱵᱚᱱ ᱧᱮᱞᱟ, ᱚᱱᱠᱟ ᱚᱠᱚᱭ ᱦᱚᱸ ᱢᱟᱦᱟᱯᱩᱨᱩᱥ ᱵᱟᱹᱱᱩᱜ ᱠᱚᱣᱟ ᱡᱟᱦᱟᱸᱭ ᱫᱚ ᱱᱚᱣᱟ ᱥᱤᱠᱪᱷᱟ ᱵᱟᱝ ᱠᱚ ᱚᱨᱡᱚᱱ ᱞᱮᱜᱼᱟ᱾ ᱟᱨ ᱧᱮᱞ ᱯᱮ ᱛᱤᱱᱟᱹᱜ ᱵᱷᱟᱹᱜᱤ ᱠᱟᱛᱷᱟ ᱡᱮ ᱢᱮᱱᱛᱮ ᱥᱤᱠᱪᱷᱟ ᱨᱮᱫᱚ ᱪᱮᱫ ᱦᱚᱸ ᱠᱚᱥᱴᱚ ᱵᱟᱝ ᱦᱩᱭᱩᱜᱼᱟ᱾ ᱵᱟᱝ ᱫᱚ ᱵᱟᱵᱟ ᱛᱟᱠᱚ ᱞᱮᱠᱟ ᱠᱷᱮᱛ ᱨᱮ ᱪᱟᱞᱟᱣ ᱠᱟᱛᱮ ᱱᱟᱦᱮᱞ ᱥᱤᱭᱳᱜ ᱦᱩᱭᱩᱜ, ᱵᱟᱝ ᱫᱚ ᱫᱟᱫᱟ ᱛᱟᱠᱚ ᱞᱮᱠᱟ ᱥᱤᱛᱩᱝ ᱨᱮ ᱫᱩᱲᱩᱵ ᱠᱟᱛᱮ ᱡᱟᱦᱟᱱᱟᱜ ᱠᱟᱹᱢᱤ ᱦᱩᱭᱩᱜ᱾ ᱚᱱᱞᱤ ᱟᱨᱟᱢ ᱥᱮ ᱨᱩᱢ ᱨᱮ ᱫᱩᱲᱩᱵ ᱠᱟᱛᱮ ᱵᱳᱭ ᱠᱷᱟᱛᱟ ᱨᱮᱱᱟᱜ ᱯᱟᱱᱱᱟ ᱩᱞᱟᱹᱴ ᱯᱟᱞᱟᱴ ᱦᱩᱭᱩᱜᱼᱟ, ᱟᱨ ᱚᱱᱞᱤ ᱚᱠᱪᱷᱚᱨ ᱜᱮᱭᱟᱱ ᱦᱟᱛᱟᱣ ᱦᱩᱭᱩᱜᱼᱟ᱾ ᱟᱨ ᱚᱠᱪᱷᱚᱨ ᱜᱮᱭᱟᱱ ᱦᱟᱛᱟᱣ ᱠᱟᱛᱮ ᱟᱢ ᱡᱟᱦᱟᱸ ᱯᱚᱫᱽ ᱵᱟᱢ ᱫᱤᱥᱟᱹᱣ ᱠᱟᱫᱟ, ᱡᱟᱦᱟᱸ ᱯᱚᱫᱽ ᱦᱩᱫᱤᱥ ᱵᱟᱢ ᱦᱩᱫᱤᱥ ᱟᱠᱟᱫᱟ, ᱠᱩᱠᱢᱩ ᱛᱮ ᱵᱟᱢ ᱧᱮᱞ ᱟᱠᱟᱫᱟ, ᱚᱱᱠᱟᱱᱟᱜ ᱯᱚᱫᱽ ᱦᱚᱸᱢ ᱧᱟᱢ ᱨᱩᱣᱟᱹᱲᱟ᱾ ᱟᱨ ᱡᱟᱦᱟᱸ ᱵᱟᱢ ᱧᱮᱞ ᱟᱠᱟᱫᱼᱟ, ᱚᱱᱟ ᱡᱟᱭᱜᱟ ᱦᱚᱸᱢ ᱧᱮᱞᱟ᱾ ᱡᱟᱦᱟᱸᱭ ᱥᱟᱶ ᱵᱟᱢ ᱧᱟᱯᱟᱢ ᱟᱠᱟᱱᱟ, ᱩᱱᱤ ᱦᱚᱲ ᱥᱟᱶ ᱦᱚᱸᱢ ᱧᱟᱯᱟᱢᱟ᱾ ᱟᱨ ᱥᱚᱝᱥᱟᱨ ᱠᱷᱚᱱ ᱟᱹᱰᱤ ᱢᱟᱨᱟᱝ ᱥᱚᱠᱛᱤᱥᱟᱞᱤ ᱯᱟᱣᱟᱨᱯᱷᱩᱞ ᱵᱮᱠᱛᱤᱢ ᱦᱩᱭᱩᱜᱼᱟ᱾ ᱟᱨ ᱚᱱᱟ ᱨᱮᱱᱟᱜ ᱠᱟᱨᱚᱱ ᱫᱚ ᱛᱟᱦᱮᱸ ᱠᱟᱱᱟ, ᱚᱱᱟ ᱨᱮᱱᱟᱜ ᱢᱩᱞ ᱠᱟᱨᱚᱱ ᱵᱚᱱ ᱧᱮᱞᱟ, ᱛᱟᱦᱞᱮ ᱚᱱᱟ ᱫᱚ ᱠᱟᱱᱟ ᱥᱤᱠᱪᱷᱟ, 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 ᱵᱤᱨᱫᱟᱹ, ᱚᱞ ᱵᱤᱨᱫᱟᱹ, ᱚᱞ ᱵᱤᱨᱫᱟᱹ, ᱚᱞ ᱵᱤᱨᱫᱟᱹ᱾ ᱱᱤᱛᱚᱜ ᱡᱩᱫᱤ ᱱᱚᱣᱟ ᱚᱞ ᱵᱤᱨᱫᱟᱹ ᱥᱤᱠᱪᱷᱟ ᱵᱚᱱ ᱚᱨᱡᱚᱱ ᱞᱮᱠᱷᱟᱱ, ᱥᱟᱹᱨᱤᱧ ᱢᱮᱛᱟ ᱯᱮ ᱠᱟᱱᱟ ᱵᱚᱭᱦᱟ ᱠᱚ, ᱱᱚᱣᱟ ᱥᱚᱝᱥᱟᱨ ᱨᱮ ᱚᱠᱟ ᱦᱚᱸ ᱢᱚᱧᱡᱤᱞ ᱚᱱᱠᱟᱱᱟᱜ ᱵᱟᱝ ᱛᱟᱦᱮᱱᱟ ᱡᱟᱦᱟᱸ ᱫᱚ ᱵᱟᱵᱚᱱ ᱛᱤᱭᱟᱹᱜᱟ, ᱚᱠᱟ ᱦᱚᱸ ᱚᱱᱠᱟᱱᱟᱜ ᱥᱛᱷᱟᱱ ᱵᱟᱝ ᱛᱟᱦᱮᱱᱟ ᱡᱟᱦᱟᱸ ᱨᱮ ᱵᱟᱯᱮ ᱪᱟᱞᱟᱜᱼᱟ᱾ ᱟᱨ ᱥᱟᱱᱟᱢ ᱵᱚᱭᱦᱟ ᱢᱤᱥᱤ ᱠᱚ, ᱡᱟᱦᱟᱸᱭ ᱫᱚ ᱱᱤᱛᱚᱜ ᱵᱟᱦᱨᱮ ᱨᱮ ᱛᱟᱦᱮᱸ ᱠᱟᱛᱮ ᱯᱮ ᱚᱞ ᱯᱟᱲᱦᱟᱜ ᱠᱟᱱᱟ, ᱚᱲᱟᱜ ᱨᱮᱱ ᱦᱩᱫᱤᱥ ᱯᱮ, ᱜᱚ ᱵᱟᱵᱟ ᱛᱤᱱᱟᱹᱜ ᱠᱚᱥᱴᱚ ᱠᱟᱛᱮ ᱟᱯᱮ ᱯᱟᱭᱥᱟ ᱠᱚ ᱠᱩᱞ ᱟᱯᱮᱭᱟ᱾ ᱢᱤᱫ ᱢᱤᱫ ᱴᱟᱠᱟ ᱯᱟᱭᱥᱟ ᱞᱟᱹᱜᱤᱫ ᱛᱮ ᱛᱤᱱᱟᱹᱜ ᱜᱚ ᱵᱟᱵᱟ ᱛᱟᱠᱚ ᱟᱠᱚᱣᱟᱜ ᱢᱟᱭᱟᱝ ᱨᱮᱱᱟᱜ ᱥᱮᱸᱜᱮᱞ ᱠᱚ ᱡᱮᱨᱮᱫᱟ᱾ ᱢᱮᱱᱫᱚ ᱢᱟᱭᱟᱝ ᱜᱮ ᱥᱮᱸᱜᱮᱞ ᱨᱩᱯ ᱛᱮᱠᱚ ᱵᱚᱫᱚᱞᱟ᱾ ᱟᱠᱚᱣᱟᱜ ᱯᱚᱨᱤᱥᱨᱚᱢ ᱩᱱᱟᱹᱜ ᱠᱚᱴᱷᱤᱱ ᱛᱟᱦᱮᱱᱟ, ᱩᱱᱟᱹᱜ ᱯᱚᱨᱤᱥᱨᱚᱢ ᱨᱮᱱᱟᱜ ᱛᱟᱦᱮᱱᱟ᱾ ᱩᱱᱠᱩᱣᱟᱜ ᱚᱱᱟ ᱯᱚᱨᱤᱥᱨᱚᱢ ᱨᱮᱱᱟᱜ ᱯᱚᱨᱤᱬᱟᱢ ᱛᱮᱜᱮ ᱟᱯᱮ ᱴᱷᱮᱱ ᱢᱤᱫ ᱢᱤᱫ ᱨᱩᱯᱤᱭᱟ ᱯᱚᱭᱥᱟ ᱠᱚ ᱠᱩᱞᱟ᱾ ᱟᱨ ᱜᱟᱛᱮ ᱠᱚ, ᱵᱚᱭᱦᱟ ᱠᱚ, ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱᱟ ᱡᱮ ᱢᱮᱱᱛᱮ ᱟᱯᱮ ᱚᱱᱟ ᱯᱚᱭᱥᱟ ᱨᱮᱱᱟᱜ ᱥᱚᱫᱩᱯᱨᱚᱭᱳᱜᱽ ᱪᱮᱫ ᱯᱮ᱾ ᱟᱨ ᱚᱱᱟ ᱯᱚᱭᱥᱟ ᱨᱮᱱᱟᱜ ᱡᱩᱫᱤ ᱡᱟᱦᱟᱸ ᱦᱤᱞᱳᱜ ᱥᱚᱫᱩᱯᱨᱚᱭᱳᱜᱽ ᱯᱮ ᱪᱮᱫ ᱠᱮᱜᱼᱟ, ᱮᱱ ᱦᱤᱞᱳᱜ ᱠᱷᱚᱱ ᱦᱩᱫᱤᱥ ᱯᱮ, ᱱᱚᱣᱟ ᱥᱚᱝᱥᱟᱨ ᱨᱮ ᱥᱟᱱᱟᱢ ᱦᱚᱲ ᱠᱚ ᱜᱚᱲᱚ ᱟᱯᱮᱭᱟ ᱟᱨ ᱥᱟᱱᱟᱢ ᱦᱚᱲ ᱟᱯᱮ ᱥᱟᱶ ᱠᱚ ᱛᱟᱦᱮᱱᱟ᱾ ᱦᱩᱫᱤᱥ ᱯᱮ, ᱜᱚ ᱵᱟᱵᱟ ᱟᱯᱮ ᱞᱟᱹᱜᱤᱫ ᱪᱮᱫ ᱵᱟᱠᱚ ᱪᱤᱠᱟᱹ ᱞᱮᱜᱼᱟ? ᱜᱚ ᱵᱟᱵᱟ ᱟᱵᱚ ᱞᱟᱹᱜᱤᱫ ᱪᱮᱫ ᱵᱟᱹᱠᱤᱱ ᱪᱤᱠᱟᱹᱭᱟᱜᱼᱟ? ᱜᱚᱜᱚᱣᱟᱜ ᱠᱟᱛᱷᱟ ᱵᱚᱱ ᱧᱮᱞ ᱠᱷᱟᱱ, 10 ᱢᱮᱦᱱᱟ ᱟᱭᱟᱜ ᱦᱚᱲᱢᱚ ᱨᱮᱱᱟᱜ ᱢᱟᱭᱟᱝ ᱮ ᱟᱡᱚᱣᱟᱜ ᱢᱮ ᱛᱟᱦᱮᱱᱟ ᱵᱷᱤᱛᱨᱤ ᱨᱮ᱾ ᱢᱮᱱᱫᱚ ᱟᱭᱟᱜ ᱦᱚᱲᱢᱚ ᱨᱮ ᱫᱚᱦᱚ ᱞᱮᱫ ᱢᱮᱭᱟ, ᱦᱚᱲᱢᱚ ᱨᱮ ᱡᱚᱛᱚᱱ ᱞᱮᱫ ᱢᱮᱭᱟ᱾ ᱤᱱᱟᱹ ᱛᱟᱭᱱᱚᱢ ᱠᱟᱹᱴᱤᱡ ᱠᱷᱚᱱᱟᱜ ᱞᱮᱴᱮᱡ ᱛᱷᱚᱲᱮ ᱟᱭᱟᱜ ᱢᱟᱭᱟᱝ ᱮ ᱟᱡᱚᱣᱟᱜ ᱢᱮ ᱛᱟᱦᱮᱱᱟ, ᱢᱮᱱᱫᱚ ᱢᱟᱭᱟᱝ ᱮ ᱱᱩᱱᱩᱣᱟᱜ ᱢᱮ ᱛᱟᱦᱮᱱᱟ᱾ ᱢᱮᱱᱫᱚ ᱟᱭᱟᱜ ᱢᱟᱭᱟᱝ ᱛᱮ ᱟᱢᱮ ᱦᱟᱨᱟ ᱵᱩᱨᱩ ᱠᱮᱫ ᱢᱮᱭᱟ᱾ ᱟᱨ ᱵᱟᱵᱟ ᱟᱢ ᱞᱟᱹᱜᱤᱫ ᱪᱮᱫ ᱵᱟᱭ ᱪᱤᱠᱟᱹ ᱞᱮᱜᱼᱟ? ᱦᱩᱫᱤᱥ ᱢᱮ, ᱡᱟᱦᱟᱸ ᱦᱤᱞᱳᱜ ᱟᱯᱮ ᱚᱲᱟᱜ ᱨᱮ ᱡᱟᱦᱟᱱᱟᱜ ᱡᱚᱢᱟᱜ ᱵᱟᱝ ᱠᱩᱞᱟᱹᱜ ᱠᱟᱱ ᱛᱟᱦᱮᱱᱟ, ᱩᱱ ᱚᱠᱛᱚ ᱵᱟᱵᱟ ᱟᱡ ᱵᱟᱝ ᱡᱚᱢ ᱠᱟᱛᱮ ᱟᱯᱮ ᱚᱲᱟᱜ ᱨᱮ ᱟᱵᱚ ᱜᱤᱫᱽᱨᱟᱹ ᱞᱟᱹᱜᱤᱫ ᱠᱤᱱ ᱠᱚᱥᱴᱚ ᱠᱟᱹᱢᱤ ᱞᱮᱜᱼᱟ᱾ ᱟᱨ ᱟᱵᱚ ᱜᱤᱫᱽᱨᱟᱹ ᱞᱟᱹᱜᱤᱫ ᱪᱮᱫ ᱵᱟᱹᱠᱤᱱ ᱪᱮᱠᱟᱣ ᱟᱠᱟᱫᱟ, ᱦᱩᱫᱤᱥ ᱯᱮ᱾ ᱡᱟᱦᱟᱸ ᱥᱤᱛᱩᱝ ᱨᱮ ᱛᱟᱦᱮᱸ ᱞᱟᱹᱜᱤᱫ ᱦᱚᱲ ᱠᱚ ᱵᱚᱛᱚᱨᱚᱜᱼᱟ, ᱚᱱᱟ ᱥᱤᱛᱩᱝ ᱨᱮ ᱠᱚᱴᱷᱤᱱ ᱯᱚᱨᱤᱥᱨᱚᱢ ᱠᱟᱛᱮ ᱜᱚ ᱵᱟᱵᱟ ᱟᱵᱚ ᱞᱟᱹᱜᱤᱫ ᱠᱤᱱ ᱟᱨᱡᱟᱣ ᱞᱮᱜᱼᱟ᱾ ᱜᱚ ᱵᱟᱵᱟ ᱟᱹᱠᱤᱱ ᱠᱷᱩᱫ ᱪᱟᱴᱠᱤ ᱵᱟᱹᱠᱤᱱ ᱦᱚᱨᱚᱜᱟ, ᱮᱱᱦᱚᱸ ᱠᱤᱱ ᱦᱩᱫᱤᱥᱟ, ᱟᱞᱮᱨᱮᱱ ᱜᱤᱫᱽᱨᱟᱹ ᱠᱚ ᱚᱞ ᱯᱟᱲᱦᱟᱜ ᱢᱟ, ᱵᱷᱚᱵᱤᱥᱥᱚᱛ ᱨᱮ ᱥᱩᱠ ᱠᱚ ᱡᱚᱢ ᱢᱟ᱾ ᱛᱚᱵᱮ ᱯᱭᱟᱨᱮ ᱜᱟᱛᱮ ᱠᱚ, ᱥᱟᱱᱟᱢ ᱫᱩᱞᱟᱹᱲ ᱵᱚᱭᱦᱟ ᱢᱤᱥᱤ ᱠᱚ, ᱟᱯᱮ ᱠᱚᱴᱷᱮᱱ ᱱᱤᱭᱟᱹ ᱜᱮ ᱱᱮᱦᱚᱨ ᱛᱟᱦᱮᱱᱟ, ᱱᱚᱣᱟ ᱥᱚᱝᱥᱟᱨ ᱨᱮ ᱱᱤᱛᱚᱜ ᱱᱚᱝᱠᱟᱱ ᱩᱢᱨᱚ ᱠᱟᱱᱟ, ᱡᱟᱦᱟᱸ ᱩᱢᱨᱚ ᱨᱮ ᱡᱩᱫᱤ ᱟᱯᱮ ᱥᱤᱠᱪᱷᱟ ᱯᱮ ᱚᱨᱡᱚᱱ ᱠᱮᱜᱼᱟ, ᱚᱱᱠᱟᱱᱟᱜ ᱚᱠᱟ ᱯᱚᱫᱽ ᱦᱚᱸ ᱵᱟᱝ ᱛᱟᱦᱮᱱᱟ, ᱪᱟᱦᱮ ᱰᱟᱠᱴᱚᱨ ᱦᱳ, ᱪᱟᱦᱮ ᱤᱧᱡᱤᱱᱤᱭᱟᱨ ᱦᱳ, ᱪᱟᱦᱮ ᱢᱟᱥᱴᱟᱨ ᱦᱳ, ᱠᱟᱹᱦᱤ ᱵᱷᱤ ᱱᱚᱝᱠᱟᱱᱟᱜ ᱯᱚᱫᱽ ᱵᱟᱝ ᱛᱟᱦᱮᱱᱟ ᱡᱟᱦᱟᱸ ᱫᱚ ᱟᱯᱮ ᱵᱟᱯᱮ ᱧᱟᱢᱟ᱾ ᱥᱟᱫᱷᱟᱨᱚᱱ ᱩᱫᱟᱦᱚᱨᱚᱱ ᱵᱚᱱ ᱧᱮᱞ ᱠᱷᱟᱱ, ᱦᱩᱫᱤᱥ ᱯᱮ ᱚᱠᱟᱨᱮᱱ ᱫᱨᱳᱯᱚᱫᱤ ᱢᱩᱨᱢᱩ᱾ ᱟᱵᱚ ᱛᱟᱞᱟᱨᱮ ᱡᱟᱦᱟᱸ ᱚᱲᱟᱜ ᱠᱚᱨᱮ ᱛᱟᱦᱮᱸ ᱠᱟᱛᱮ ᱥᱟᱫᱷᱟᱨᱚᱱ ᱪᱮᱫ ᱵᱚᱱ ᱢᱚᱱᱮᱭᱟ ᱡᱮ ᱢᱮᱱᱛᱮ ᱦᱚᱲ ᱜᱚᱜᱚ ᱦᱚᱲ ᱠᱟᱱᱟ, ᱚᱲᱟᱜ ᱠᱚᱨᱮ ᱛᱟᱦᱮᱸ ᱠᱟᱛᱮ ᱟᱵᱚ ᱞᱮᱠᱟᱜᱮ ᱡᱟᱦᱟᱱᱟᱜ ᱠᱚᱭ ᱠᱟᱹᱢᱤ ᱵᱟᱲᱟ ᱠᱮᱭᱟ᱾ ᱢᱮᱱᱠᱷᱟᱱ ᱦᱩᱫᱤᱥ ᱯᱮ, ᱩᱱᱤ ᱟᱭᱟᱜ ᱯᱚᱨᱤᱥᱨᱚᱢ, ᱟᱭᱟᱜ ᱤᱪᱪᱷᱟ ᱥᱚᱠᱛᱤ, ᱟᱨ ᱟᱭᱟᱜ ᱟᱛᱷᱟᱠ ᱯᱨᱚᱭᱟᱥ ᱛᱮ ᱱᱤᱛᱚᱜ ᱵᱷᱟᱨᱚᱛ ᱨᱮᱱᱟᱜ ᱥᱚᱨᱵᱳᱪᱪᱚ ᱯᱚᱫ, ᱨᱟᱥᱴᱨᱚᱯᱚᱛᱤ ᱯᱚᱫ ᱨᱮ ᱫᱩᱲᱩᱵ ᱠᱟᱛᱮ ᱯᱩᱨᱟᱹ ᱵᱷᱟᱨᱚᱛ ᱨᱮᱱᱟᱜ ᱱᱮᱛᱨᱤᱛᱵᱚᱭᱮᱫᱟ᱾ ᱟᱨ ᱚᱱᱟ ᱨᱮᱱᱟᱜ ᱢᱩᱠᱷᱭᱚ ᱠᱟᱨᱚᱱ ᱫᱚ ᱪᱮᱫ ᱠᱟᱱᱟ? ᱢᱩᱠᱷᱭᱚ ᱵᱤᱱᱫᱩ ᱫᱚ ᱪᱮᱫ ᱠᱟᱱᱟ? ᱚᱱᱟ ᱫᱚ ᱠᱟᱱᱟ ᱥᱤᱠᱪᱷᱟ, ᱥᱤᱠᱪᱷᱟ, ᱥᱤᱠᱪᱷᱟ᱾ ᱛᱚᱵᱮ ᱫᱤᱥᱚᱢ ᱨᱮᱱ ᱥᱟᱱᱟᱢ ᱵᱚᱭᱦᱟ ᱢᱤᱥᱤ ᱠᱚ, ᱟᱯᱮ ᱠᱚᱴᱷᱮᱱ ᱦᱚᱸ ᱱᱚᱣᱟ ᱜᱮ ᱱᱮᱦᱚᱨ ᱡᱮ ᱢᱮᱱᱛᱮ ᱟᱯᱮ ᱥᱤᱠᱪᱷᱟ ᱚᱨᱡᱚᱱ ᱨᱮᱱᱟᱜ ᱠᱷᱩᱵ ᱟᱸᱴ ᱠᱩᱨᱩᱢᱩᱴᱩᱭ ᱯᱮ᱾ ᱟᱨ ᱜᱚ ᱵᱟᱵᱟ ᱴᱷᱮᱱ, ᱟᱯᱮ ᱴᱷᱮᱱ ᱡᱟᱸᱜᱟ ᱞᱟᱛᱟᱨ ᱨᱮ ᱰᱚᱵᱚᱜ ᱡᱚᱦᱟᱨ ᱠᱟᱛᱮ ᱤᱧ ᱫᱚ ᱱᱤᱭᱟᱹ ᱜᱤᱧ ᱪᱮᱥᱴᱟᱭᱟ, ᱤᱧ ᱫᱚ ᱱᱤᱭᱟᱹ ᱜᱤᱧ ᱱᱮᱦᱚᱨᱚᱜᱼᱟ, ᱟᱯᱮ ᱴᱷᱮᱱ ᱱᱤᱭᱟᱹ ᱜᱤᱧ ᱡᱚᱦᱟᱨᱟ ᱡᱮ ᱢᱮᱱᱛᱮ ᱟᱯᱮ ᱟᱯᱮᱭᱟᱜ ᱥᱚᱢᱢᱟᱱ, ᱟᱯᱮᱭᱟᱜ ᱭᱚᱥ ᱚᱨ ᱟᱯᱮᱭᱟᱜ ᱠᱟᱹᱴᱤᱡ ᱠᱷᱚᱱ ᱡᱟᱦᱟᱸ ᱛᱤᱱᱟᱹᱜ ᱜᱤᱫᱽᱨᱟᱹ ᱞᱟᱹᱜᱤᱫ ᱯᱮ ᱠᱚᱥᱴᱚ ᱟᱠᱟᱱ, ᱚᱱᱟ ᱨᱮᱱᱟᱜ ᱯᱩᱨᱱᱚ ᱯᱚᱨᱤᱱᱟᱢ ᱧᱟᱢ ᱞᱟᱹᱜᱤᱫ ᱟᱯᱮ ᱫᱚ ᱟᱯᱮ ᱨᱮᱱ ᱜᱤᱫᱽᱨᱟᱹ ᱚᱞ ᱯᱟᱲᱦᱟᱣ ᱦᱚᱪᱚ ᱠᱚᱯᱮ᱾ ᱩᱱ ᱚᱠᱛᱚ ᱱᱚᱣᱟ ᱫᱚ ᱟᱞᱚ ᱯᱮ ᱵᱷᱟᱹᱵᱤᱛᱟ, ᱤᱧ ᱨᱮᱱ ᱫᱚ ᱵᱤᱴᱤ ᱠᱟᱱᱟ, ᱤᱧ ᱨᱮᱱ ᱫᱚ ᱵᱟᱹᱵᱩ ᱠᱟᱱᱟ, ᱤᱧ ᱨᱮᱱ ᱫᱚ ᱱᱩᱭ ᱠᱟᱱᱟ, ᱤᱧ ᱨᱮᱱ ᱫᱚ ᱦᱟᱹᱱᱤ ᱠᱟᱱᱟ, ᱯᱟᱥᱮᱡ ᱪᱚ ᱵᱟᱹᱧ ᱯᱟᱲᱦᱟᱣ ᱦᱚᱪᱚ ᱫᱟᱲᱮᱭᱟᱭᱟ ᱥᱮ ᱵᱟᱭ ᱯᱟᱲᱦᱟᱣ ᱫᱟᱲᱮᱭᱟᱜᱼᱟ᱾ ᱵᱟᱵᱟ ᱛᱟᱠᱚ, ᱜᱚᱜᱚ ᱛᱟᱠᱚ, ᱟᱯᱮ ᱡᱩᱫᱤ ᱱᱚᱣᱟ ᱥᱚᱝᱥᱟᱨ ᱨᱮ ᱟᱯᱮᱭᱟᱜ ᱥᱟᱱᱟᱢ ᱠᱷᱚᱱ ᱢᱚᱡᱽ ᱡᱟᱭᱜᱟ ᱨᱮ ᱧᱩᱛᱩᱢ ᱯᱮ ᱧᱮᱞ ᱥᱟᱱᱟᱭᱮᱫ ᱯᱮᱭᱟ, ᱥᱮ ᱟᱯᱮ ᱯᱮ ᱦᱩᱫᱤᱥᱮᱜᱼᱟ ᱟᱞᱮ ᱨᱮᱱ ᱜᱤᱫᱽᱨᱟᱹ ᱢᱚᱡᱽ ᱦᱚᱲ ᱠᱚ ᱦᱩᱭᱩᱜ ᱢᱟ, ᱵᱷᱚᱵᱤᱥᱥᱚᱛ ᱨᱮ ᱟᱞᱮ ᱠᱚ ᱥᱮᱵᱟ ᱡᱚᱛᱚᱱ ᱞᱮ ᱢᱟ, ᱛᱟᱦᱞᱮ ᱠᱷᱟᱱ ᱱᱤᱛᱚᱜ ᱢᱤᱫᱴᱮᱱ ᱜᱮ ᱩᱯᱟᱹᱭ ᱢᱮᱱᱟᱜᱼᱟ, ᱚᱞ ᱯᱟᱲᱦᱟᱣ ᱦᱚᱪᱚ ᱠᱚᱯᱮ ᱵᱟᱵᱟ ᱛᱟᱠᱚ, ᱜᱚᱜᱚ ᱛᱟᱠᱚ᱾ ᱟᱯᱮ ᱨᱮᱱ ᱜᱤᱫᱽᱨᱟᱹ ᱛᱟᱠᱚ ᱡᱩᱫᱤ ᱯᱮ ᱚᱞ ᱯᱟᱲᱦᱟᱣ ᱦᱚᱪᱚ ᱠᱚ ᱠᱷᱟᱱ, ᱚᱱᱟ ᱩᱱᱠᱩᱣᱟᱜ ᱚᱞ ᱯᱟᱲᱦᱟᱣ ᱜᱮ ᱟᱯᱮᱭᱟᱜ ᱫᱟᱲᱮ ᱵᱮᱱᱟᱜᱼᱟ ᱟᱨ ᱟᱯᱮ ᱨᱮᱱ ᱢᱚᱡᱽ ᱢᱚᱡᱽ ᱜᱤᱫᱽᱨᱟᱹ ᱠᱚ ᱵᱮᱱᱟᱜ ᱛᱟᱯᱮᱭᱟ, ᱢᱚᱡᱽ ᱢᱚᱡᱽ ᱯᱚᱫᱽ ᱠᱚ ᱧᱟᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱢᱩᱪᱟᱹᱫ ᱠᱟᱛᱷᱟ ᱫᱚᱧ ᱨᱚᱲ ᱢᱩᱪᱟᱹᱫᱼᱟ᱾ ᱱᱤᱭᱟᱹ ᱵᱷᱤᱰᱤᱭᱳ ᱨᱮᱫᱚ ᱤᱱᱟᱹᱜ ᱜᱮ᱾ ᱟᱨᱦᱚᱸ ᱵᱚᱱ ᱧᱮᱞᱟ ᱥᱟᱱᱛᱟᱞᱤ ᱨᱮᱱᱟᱜ ᱱᱚᱝᱠᱟ ᱜᱮ ᱢᱳᱴᱤᱵᱷᱮᱥᱚᱱᱟᱞ ᱵᱷᱤᱰᱤᱭᱳ᱾ ᱯᱭᱟᱨᱮ ᱫᱳᱥᱛᱳ, ᱥᱟᱱᱟᱢ ᱠᱚ ᱡᱚᱦᱟᱨ, ᱥᱟᱱᱟᱢ ᱠᱚ ᱡᱚᱦᱟᱨ, ᱡᱚᱦᱟᱨ, ᱡᱚᱦᱟᱨ᱾